ᱟᱥᱮᱠᱟ᱾ ᱛᱮᱦᱮᱧ ᱫᱚ ᱱᱚᱣᱟ ᱵᱤᱥᱥᱚ ᱟᱹᱫᱤᱵᱟᱹᱥᱤ ᱫᱤᱵᱚᱥ, ᱚᱱᱟ ᱵᱤᱥᱥᱚ ᱟᱹᱫᱤᱵᱟᱹᱥᱤ ᱫᱤᱵᱚᱥ ᱨᱮ, ᱟᱹᱫᱤᱵᱟᱹᱥᱤ ᱢᱟᱦᱟ ᱨᱮ ᱛᱮᱦᱮᱧ ᱱᱚᱣᱟ ᱢᱟᱨᱟᱝ ᱨᱮᱞᱤ ᱚᱰᱚᱠ ᱟᱠᱟᱱᱟ ᱟᱥᱮᱠᱟ ᱠᱷᱚᱱᱟᱜ᱾ ᱤᱱᱟᱹ ᱛᱟᱭᱚᱢ ᱫᱚ ᱪᱟᱞᱟᱣ ᱦᱩᱭᱩᱜᱼᱟ ᱥᱟᱵᱠᱚᱱᱴᱨᱳᱞ ᱴᱷᱮᱱ᱾ ᱟᱹᱫᱤᱵᱟᱹᱥᱤ ᱠᱚᱣᱟᱜ ᱫᱟᱹᱵᱤ ᱤᱫᱤ ᱠᱟᱛᱮ ᱩᱯᱚᱥᱛᱷᱟᱯᱚᱱ ᱦᱩᱭᱩᱜᱼᱟ ᱟᱡ ᱴᱷᱮᱱ᱾ ᱟᱹᱫᱤᱵᱟᱹᱥᱤ ᱠᱚᱣᱟᱜ ᱫᱟᱹᱵᱤ ᱤᱫᱤ ᱠᱟᱛᱮ ᱩᱯᱚᱥᱛᱷᱟᱯᱚᱱ ᱦᱩᱭᱩᱜᱼᱟ ᱟᱡ ᱴᱷᱮᱱ᱾ ᱟᱹᱫᱤᱵᱟᱹᱥᱤ ᱠᱚ ᱱᱩᱱᱟᱹᱜ ᱦᱟᱨᱠᱮᱛ ᱥᱟᱥᱮᱛ ᱨᱮ ᱵᱷᱟᱨᱚᱛ ᱥᱚᱨᱠᱟᱨᱮ ᱫᱚᱦᱚ ᱟᱠᱟᱫ ᱠᱚᱫᱚ ᱢᱮᱱ ᱵᱟᱭ ᱜᱟᱱᱚᱜᱼᱟ᱾ ᱟᱹᱫᱤᱵᱟᱹᱥᱤ ᱠᱚ ᱰᱮᱢ ᱧᱩᱛᱩᱢ ᱛᱮ ᱞᱟᱜᱟᱭᱮᱫ ᱠᱚᱣᱟᱭ᱾ ᱟᱹᱫᱤᱵᱟᱹᱥᱤ ᱠᱚ ᱵᱤᱨ, ᱦᱟᱹᱲᱩ, ᱜᱟᱹᱲᱤ, ᱵᱟᱱᱟ, ᱪᱮᱴᱨᱟ, ᱛᱟᱹᱨᱩᱵ ᱟᱹᱥᱩᱞ ᱧᱩᱛᱩᱢ ᱛᱮ ᱵᱩᱨᱩ ᱠᱷᱚᱱᱮ ᱞᱟᱜᱟᱭᱮᱫ ᱠᱚᱣᱟ᱾ ᱟᱹᱫᱤᱵᱟᱹᱥᱤ ᱠᱚ ᱱᱚᱣᱟ ᱫᱤᱥᱚᱢ ᱨᱮ ᱥᱟᱦᱮᱵ ᱥᱚᱨᱠᱟᱨ ᱡᱟᱦᱟᱸ ᱞᱮᱠᱟᱭ ᱱᱟᱦᱟᱪᱟᱨ ᱞᱮᱫ ᱠᱚ ᱛᱟᱦᱮᱸ, ᱚᱱᱟ ᱠᱷᱚᱱ ᱰᱷᱮᱨ ᱱᱤᱛᱚᱜ ᱱᱩᱭ ᱥᱚᱨᱠᱟᱨᱮ ᱱᱟᱦᱟᱪᱟᱨᱮᱫ ᱠᱚᱣᱟ᱾ ᱱᱚᱣᱟ ᱠᱚ ᱤᱫᱤ ᱠᱟᱛᱮ, ᱫᱟᱹᱵᱤ ᱤᱫᱤ ᱠᱟᱛᱮ ᱛᱮᱦᱮᱧ ᱥᱟᱵᱠᱚᱱᱴᱨᱳᱞ ᱴᱷᱮᱱ ᱱᱚᱣᱟ ᱫᱟᱹᱵᱤ ᱞᱮ ᱩᱯᱚᱥᱛᱷᱟᱯᱚᱱᱮᱜᱼᱟ, ᱫᱟᱹᱵᱤ ᱞᱮ ᱩᱯᱚᱥᱛᱷᱟᱯᱚᱱᱮᱜᱼᱟ᱾ ᱟᱨ ᱱᱤᱛᱚᱜᱤᱡ ᱥᱚᱨᱠᱟᱨ, ᱱᱤᱛᱚᱜᱤᱡ ᱵᱷᱟᱨᱚᱛ ᱥᱚᱨᱠᱟᱨ ᱟᱹᱫᱤᱵᱟᱹᱥᱤ ᱧᱩᱛᱩᱢ ᱛᱮ, ᱟᱹᱫᱤᱵᱟᱹᱥᱤ ᱧᱩᱛᱩᱢ ᱛᱮ ᱪᱮᱥ ᱵᱳᱨᱰ ᱜᱚᱴᱤ ᱞᱮᱠᱟ, ᱠᱮᱨᱚᱢ ᱜᱚᱴᱤ ᱞᱮᱠᱟ ᱟᱹᱫᱤᱵᱟᱹᱥᱤ ᱜᱚᱴᱤ ᱮᱱᱮᱡ ᱠᱟᱱᱟᱭ᱾ ᱢᱮᱱᱮᱜᱼᱟᱭ ᱟᱹᱫᱤᱵᱟᱹᱥᱤ ᱨᱟᱥᱴᱨᱚᱯᱚᱛᱤ, ᱟᱹᱫᱤᱵᱟᱹᱥᱤ ᱡᱟᱹᱛᱤ ᱨᱤᱱ ᱢᱤᱫᱴᱟᱝ ᱨᱟᱥᱴᱨᱚᱯᱚᱛᱤ ᱮᱢ ᱠᱟᱛᱮ ᱟᱹᱰᱤ ᱢᱟᱨᱟᱝ ᱮ ᱵᱷᱟᱹᱞᱟᱹᱭ ᱟᱠᱟᱫᱼᱟ᱾ ᱟᱵᱚ ᱚᱱᱟ ᱠᱚ ᱵᱷᱤᱞᱠᱤᱭᱮᱫ ᱵᱚᱱᱟ, ᱵᱟᱠᱟᱨᱮᱫ ᱵᱚᱱᱟ ᱠᱚ, ᱟᱵᱚ ᱠᱚ ᱮᱱᱮᱡᱮᱫ ᱵᱚᱱᱟ᱾ ᱟᱵᱚᱣᱟᱜ ᱟᱹᱫᱤᱵᱟᱹᱥᱤ ᱧᱩᱛᱩᱢ ᱛᱮ ᱥᱚᱨᱠᱟᱨ ᱵᱷᱳᱴ ᱮ ᱤᱫᱤᱭᱟ, ᱟᱨ ᱦᱩᱭ ᱫᱟᱲᱮᱭᱟᱜᱼᱟ ᱟᱨᱦᱚᱸ ᱱᱚᱝᱠᱟ ᱜᱮ ᱚᱛᱛᱟᱪᱟᱨ ᱵᱚᱱᱟᱭ᱾ ᱛᱚ ᱱᱚᱣᱟ ᱠᱚᱣᱟᱜ ᱦᱚᱠ ᱟᱨ ᱟᱹᱭᱫᱟᱹᱨᱤ ᱟᱵᱚ ᱠᱚ ᱨᱮᱡᱮᱫ ᱵᱚᱱᱟ᱾ ᱱᱩᱭ ᱥᱚᱨᱠᱟᱨ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱚᱛ ᱦᱟᱥᱟ ᱢᱮᱱᱟᱜ, ᱚᱛ ᱦᱟᱥᱟ ᱢᱮᱱᱟᱜ, ᱪᱟᱥ ᱵᱟᱹᱫᱽ ᱠᱚ ᱢᱮᱱᱟᱜ, ᱚᱲᱟᱜ ᱫᱩᱣᱟᱹᱨ ᱠᱚ ᱢᱮᱱᱟᱜ, ᱫᱤᱥᱚᱢ ᱠᱚ ᱢᱮᱱᱟᱜ, ᱡᱚᱛᱚᱭ ᱨᱮᱡᱮᱫ ᱵᱚᱱᱟ ᱤᱱᱰᱟᱭᱨᱮᱠᱴ ᱛᱮ᱾ ᱥᱮᱫᱟᱭ ᱥᱟᱦᱮᱵ ᱥᱚᱨᱠᱟᱨ ᱥᱟᱶᱛᱟᱭ ᱫᱚᱦᱚ ᱞᱮᱫ ᱛᱟᱵᱚᱱᱟ, ᱫᱷᱚᱨᱚᱢᱮ ᱫᱚᱦᱚ ᱞᱮᱫ ᱛᱟᱵᱚᱱᱟ, ᱟᱨ ᱞᱟᱭ ᱞᱟᱠᱪᱟᱨ ᱮᱢᱟᱱ ᱡᱟᱹᱛᱤ ᱫᱷᱚᱨᱚᱢ ᱡᱚᱛᱚᱣᱟᱜ ᱮ ᱵᱟᱧᱪᱟᱣ ᱫᱚᱦᱚ ᱞᱮᱫ ᱛᱟᱵᱚᱱᱟ᱾ ᱟᱵᱚᱣᱟᱜ ᱚᱛ ᱦᱟᱥᱟᱭ ᱫᱚᱦᱚ ᱞᱮᱫᱼᱟ, ᱚᱲᱟᱜ ᱫᱩᱣᱟᱹᱨᱮ ᱫᱚᱦᱚ ᱞᱮᱫᱼᱟ, ᱟᱵᱚ ᱚᱠᱚᱭ ᱦᱚᱸ ᱵᱟᱭ ᱦᱮᱡ ᱯᱟᱹᱥᱤᱨ ᱞᱮᱫ ᱵᱚᱱᱟ, ᱚᱠᱚᱭ ᱦᱚᱸ ᱵᱟᱭ ᱪᱤᱱᱛᱟᱹ ᱞᱮᱫ ᱵᱚᱱᱟ᱾ ᱱᱤᱛᱚᱜ ᱟᱯᱱᱟᱨ ᱫᱤᱥᱚᱢ ᱨᱮ ᱟᱵᱚ ᱟᱹᱫᱤᱵᱟᱹᱥᱤ ᱠᱚ ᱱᱩᱱᱟᱹᱜ ᱡᱳᱨ ᱠᱚ ᱦᱟᱨᱠᱮᱛᱮᱫ ᱵᱚᱱ ᱫᱚ, ᱱᱩᱱᱟᱹᱜ ᱡᱳᱨ ᱠᱚ ᱟᱱᱟᱴᱮᱫ ᱵᱚᱱ ᱫᱚ, ᱢᱮᱱ ᱵᱟᱭ ᱜᱟᱱᱚᱜᱼᱟ᱾ ᱡᱚᱛᱚ ᱦᱚᱲ ᱟᱯᱟᱱ ᱟᱹᱯᱤᱱ ᱜᱮᱴ ᱢᱚᱴ ᱠᱟᱛᱮ ᱟᱯᱟᱱ ᱟᱹᱯᱤᱱ ᱵᱟᱡᱟᱨ ᱠᱚ ᱵᱤᱨ ᱡᱚᱝ ᱠᱟᱱᱟ᱾ ᱟᱵᱚᱣᱟᱜ ᱵᱷᱤᱴᱟ ᱢᱟᱹᱴᱤ ᱠᱚ ᱨᱮᱡᱮᱫ ᱵᱚᱱᱟ, ᱟᱵᱚᱣᱟᱜ ᱰᱤ ᱵᱟᱲᱤ ᱠᱚ ᱨᱮᱡᱮᱫ ᱵᱚᱱᱟ᱾ ᱡᱟᱦᱟᱸ ᱞᱮᱠᱟ ᱱᱤᱛᱚᱜ ᱥᱚᱨᱠᱟᱨ ᱟᱹᱫᱤᱵᱟᱹᱥᱤ ᱧᱩᱛᱩᱢ ᱛᱮ ᱜᱩᱴᱤ ᱠᱚ ᱮᱱᱮᱡ ᱠᱟᱱᱟ᱾ ᱢᱤᱫᱴᱟᱝ ᱢᱟᱰᱟᱢ, ᱢᱤᱫᱴᱟᱝ ᱨᱟᱡᱽᱟᱹᱨᱤ ᱢᱟᱰᱟᱢ ᱫᱤᱥᱚᱢ ᱫᱚᱨᱵᱟᱨ ᱨᱮ ᱟᱹᱫᱤᱵᱟᱹᱥᱤ ᱧᱩᱛᱩᱢ ᱛᱮ ᱵᱟᱹᱲᱤᱡ ᱪᱮᱫ ᱞᱮᱠᱟᱭ ᱨᱚᱲ ᱞᱮᱫ ᱠᱷᱟᱹᱛᱤᱨ ᱟᱹᱫᱤᱵᱟᱹᱥᱤ ᱱᱚᱛᱮ ᱥᱚᱠᱛᱚ ᱠᱚ ᱱᱮᱭᱟᱣ ᱮᱱᱟ᱾ ᱢᱮᱱᱟ ᱠᱚ ᱟᱹᱫᱤᱵᱟᱹᱥᱤ ᱯᱮ ᱚᱯᱚᱢᱟᱱᱮᱫ ᱠᱚᱣᱟ, ᱟᱹᱫᱤᱵᱟᱹᱥᱤ ᱯᱮ ᱵᱚᱫᱱᱟᱢᱮᱫ ᱠᱚᱣᱟ, ᱟᱹᱫᱤᱵᱟᱹᱥᱤ ᱵᱟᱯᱮ ᱥᱚᱢᱢᱟᱱᱮᱫ ᱠᱚᱣᱟ᱾ ᱥᱟᱹᱨᱤᱜᱮ ᱡᱩᱫᱤ ᱟᱹᱫᱤᱵᱟᱹᱥᱤ ᱩᱱᱟᱹᱜ ᱥᱚᱢᱢᱟᱱ ᱨᱮᱱᱟᱜ ᱛᱟᱦᱮᱸ ᱠᱟᱱᱟ, ᱮᱱᱠᱷᱟᱱ ᱫᱚ ᱛᱮᱦᱮᱧ ᱟᱹᱫᱤᱵᱟᱹᱥᱤ ᱫᱤᱱ ᱦᱤᱞᱳᱜ ᱫᱩᱣᱟᱹᱨ ᱫᱩᱣᱟᱹᱨ ᱫᱤᱠᱩ ᱫᱩᱣᱟᱹᱨ ᱫᱚ ᱵᱟᱝ ᱠᱚ ᱠᱚᱠᱚᱭᱟ᱾ ᱠᱚᱠᱚᱭ ᱠᱚ ᱫᱟᱬᱟᱱ ᱠᱟᱱᱟ, ᱞᱟᱜᱟ ᱦᱚᱪᱚᱜ ᱠᱟᱱᱟ ᱠᱚ ᱵᱩᱨᱩ ᱦᱟᱨᱟ ᱠᱷᱚᱱᱟᱜ, ᱞᱟᱜᱟ ᱦᱚᱪᱚᱜ ᱠᱟᱱᱟ ᱠᱚ ᱟᱠᱚᱣᱟᱜ ᱵᱷᱤᱴᱟᱢᱟᱹᱴᱤ ᱠᱷᱚᱱᱟᱜ᱾ ᱪᱮᱫ ᱠᱷᱟᱹᱛᱤᱨ? ᱫᱤᱥᱚᱢ ᱮ ᱟᱹᱠᱷᱨᱤᱧ ᱠᱮᱜᱼᱟ ᱱᱩᱭ ᱥᱚᱨᱠᱟᱨ, ᱨᱮᱞ ᱮ ᱟᱹᱠᱷᱨᱤᱧ ᱠᱮᱜᱼᱟ, ᱯᱳᱥᱴᱟᱞ ᱮ ᱟᱹᱠᱷᱨᱤᱧ ᱠᱮᱜᱼᱟ, ᱤᱞᱮᱠᱴᱨᱤ ᱮ ᱟᱹᱠᱷᱨᱤᱧ ᱠᱮᱜᱼᱟ, ᱛᱟᱨᱯᱚᱨᱮ ᱠᱟᱹᱨᱠᱷᱟᱱᱟᱭ ᱟᱹᱠᱷᱨᱤᱧ ᱠᱮᱜᱼᱟ, ᱡᱚᱛᱚᱭ ᱟᱹᱠᱷᱨᱤᱧ ᱪᱟᱵᱟ ᱠᱮᱜᱼᱟ᱾ ᱟᱨ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ, ᱟᱵᱚ ᱟᱹᱫᱤᱵᱟᱹᱥᱤ ᱠᱚᱣᱟᱜ ᱰᱤ ᱵᱟᱹᱲᱤ ᱨᱮᱡ ᱠᱟᱛᱮ ᱠᱳᱢᱯᱟᱱᱤ ᱴᱷᱮᱱᱮ ᱟᱹᱠᱷᱨᱤᱧᱮᱜᱼᱟ᱾ ᱟᱨ ᱠᱳᱢᱯᱟᱱᱤ ᱴᱷᱮᱱ ᱟᱹᱠᱷᱨᱤᱧ ᱠᱟᱛᱮ ᱟᱵᱚ ᱫᱚᱠᱚ ᱞᱟᱜᱟᱭᱮᱫ ᱵᱚᱱᱟ, ᱟᱵᱚ ᱫᱚᱠᱚ ᱞᱟᱜᱟᱭᱮᱫ ᱵᱚᱱᱟ᱾ ᱮᱱᱠᱷᱟᱱ ᱟᱯᱱᱟᱨ ᱫᱤᱥᱚᱢ ᱨᱮ ᱟᱹᱱᱤᱭᱟᱹᱛ ᱢᱮᱱᱟᱜ ᱟᱠᱟᱫ ᱵᱚᱱᱟ᱾ ᱮᱱᱠᱷᱟᱱ ᱟᱹᱫᱤᱵᱟᱹᱥᱤ ᱠᱚ ᱦᱚᱠ ᱟᱨ ᱟᱹᱭᱫᱟᱹᱨ ᱮᱱᱠᱷᱟᱱ ᱩᱠᱩᱨᱤ? ᱩᱭᱦᱟᱹᱨ ᱫᱚᱦᱚ ᱠᱟᱭ ᱢᱟ ᱱᱩᱭ ᱱᱤᱛᱚᱜᱤᱡ ᱵᱷᱟᱨᱚᱛ ᱥᱚᱨᱠᱟᱨ, ᱩᱭᱦᱟᱹᱨ ᱫᱚᱦᱚ ᱠᱟᱭ ᱢᱟ ᱱᱩᱭ ᱱᱤᱛᱚᱜᱤᱡ ᱵᱷᱟᱨᱚᱛ ᱥᱚᱨᱠᱟᱨ᱾ ᱟᱵᱚ ᱟᱹᱫᱤᱵᱟᱹᱥᱤ ᱧᱩᱛᱩᱢ ᱛᱮ ᱵᱷᱤᱞᱠᱤᱭᱮᱫ ᱵᱚᱱᱟᱭ᱾ ᱟᱵᱚ ᱟᱹᱫᱤᱵᱟᱹᱥᱤ ᱧᱩᱛᱩᱢ ᱛᱮ ᱟᱹᱫᱤᱵᱟᱹᱥᱤ ᱡᱟᱹᱛᱤ ᱨᱤᱱᱤᱡ ᱡᱟᱦᱟᱸᱭ ᱨᱟᱥᱴᱨᱚᱯᱚᱛᱤ ᱠᱮᱱᱰᱤᱰᱮᱴ ᱠᱮᱫᱮᱭᱟᱭ, ᱟᱡ ᱫᱚᱭ ᱢᱮᱱᱮᱫ ᱟᱹᱰᱤ ᱢᱟᱨᱟᱝ ᱤᱧ ᱠᱟᱹᱢᱤ ᱠᱮᱜᱼᱟ, ᱟᱹᱫᱤᱵᱟᱹᱥᱤ ᱠᱚᱧ ᱮᱲᱮ ᱠᱚᱣᱟ᱾ ᱵᱟᱝ, ᱫᱤᱱ ᱦᱤᱞᱳᱜ ᱟᱹᱫᱤᱵᱟᱹᱥᱤ ᱵᱟᱝ ᱠᱚ ᱮᱲᱮᱜᱼᱟ, ᱫᱤᱱ ᱦᱤᱞᱳᱜ ᱟᱹᱫᱤᱵᱟᱹᱥᱤ ᱵᱟᱝ ᱠᱚ ᱮᱲᱮᱜᱼᱟ᱾ ᱟᱹᱫᱤᱵᱟᱹᱥᱤ ᱡᱚᱛᱚᱣᱟᱜ ᱠᱚ ᱵᱟᱲᱟᱭᱟ, ᱮᱱᱮᱡ ᱠᱚ ᱵᱟᱲᱟᱭᱟ, ᱥᱮᱨᱮᱧ ᱠᱚ ᱵᱟᱲᱟᱭᱟ, ᱨᱚᱲ ᱠᱚ ᱵᱟᱲᱟᱭᱟ, ᱞᱟᱸᱫᱟ ᱠᱚ ᱵᱟᱲᱟᱭᱟ, ᱫᱤᱥᱚᱢ ᱠᱚ ᱪᱟᱞᱟᱣ ᱫᱟᱲᱮᱭᱟᱜᱼᱟ᱾ ᱟᱨ ᱫᱤᱥᱚᱢ ᱠᱚ ᱪᱟᱞᱟᱣ ᱫᱟᱲᱮᱭᱟᱜᱼᱟ, ᱩᱰᱟᱹᱱ ᱜᱟᱹᱰᱤ ᱦᱚᱸᱠᱚ ᱞᱟᱲᱟᱣ ᱫᱟᱲᱮᱭᱟᱜᱼᱟ, ᱥᱮᱨᱢᱟ ᱛᱮᱦᱚᱸ ᱠᱚ ᱩᱰᱟᱹᱣ ᱫᱟᱲᱮᱭᱟᱜᱼᱟ, ᱚᱛ ᱛᱮᱦᱚᱸ ᱠᱚ ᱛᱟᱲᱟᱢ ᱫᱟᱲᱮᱭᱟᱜᱼᱟ᱾ ᱤᱠᱷᱟᱹᱱ ᱜᱩᱡᱩᱜ ᱦᱚᱸᱠᱚ ᱵᱟᱲᱟᱭᱟ, ᱜᱚᱜᱚᱡ ᱦᱚᱸᱠᱚ ᱵᱟᱲᱟᱭᱟ᱾ ᱜᱩᱡᱩᱜ ᱠᱚ ᱵᱟᱲᱟᱭᱟ, ᱜᱚᱜᱚᱡ ᱦᱚᱸᱠᱚ ᱵᱟᱲᱟᱭᱟ᱾ ᱮᱠᱡᱟᱢᱯᱚᱞ ᱢᱮᱱᱟᱜᱼᱟ ᱥᱤᱫᱚ ᱠᱟᱹᱱᱦᱩ, ᱵᱤᱨᱥᱟ ᱢᱩᱱᱰᱟ, ᱛᱤᱞᱠᱟᱹ ᱢᱟᱹᱡᱷᱤ, ᱱᱩᱠᱩ ᱠᱚᱣᱟᱜ᱾ ᱱᱩᱠᱩ ᱠᱚ ᱥᱟᱦᱮᱵ ᱠᱚ ᱜᱚᱡ ᱞᱮᱫ ᱠᱚᱣᱟ, ᱟᱠᱚ ᱦᱚᱸᱠᱚ ᱜᱚᱡ ᱞᱮᱱᱟ᱾ ᱤᱠᱷᱟᱹᱱ ᱫᱤᱥᱚᱢ ᱨᱚᱯᱷᱟ ᱞᱮᱱᱟ, ᱟᱹᱫᱤᱵᱟᱹᱥᱤ ᱫᱤᱥᱚᱢ, ᱱᱚᱣᱟ ᱫᱤᱥᱚᱢ ᱠᱚ ᱨᱚᱯᱷᱟ ᱞᱮᱜᱼᱟ, ᱵᱷᱟᱨᱚᱛ ᱫᱤᱥᱚᱢ, ᱥᱤᱧᱚᱛ ᱫᱤᱥᱚᱢ᱾ ᱤᱠᱷᱟᱹᱱ ᱱᱤᱛᱚᱜ ᱨᱟᱡᱽ ᱮᱜᱼᱟ ᱮᱴᱟᱜᱤᱡ᱾ ᱟᱵᱚ ᱠᱚ ᱞᱟᱜᱟᱭᱮᱫ ᱵᱚᱱᱟ, ᱵᱩᱨᱩ ᱫᱤᱥᱚᱢ ᱠᱷᱚᱱ ᱠᱚ ᱞᱟᱜᱟᱭᱮᱫ ᱵᱚᱱᱟ, ᱟᱵᱚᱣᱟᱜ ᱡᱟᱱᱟᱢ ᱫᱤᱥᱚᱢ ᱠᱷᱚᱱ ᱠᱚ ᱞᱟᱜᱟᱭᱮᱫ ᱵᱚᱱᱟ᱾ ᱮᱱᱠᱷᱟᱱ ᱟᱹᱫᱤᱵᱟᱹᱥᱤ ᱠᱚ ᱦᱚᱠ ᱟᱨ ᱟᱹᱭᱫᱟᱹᱨᱤ ᱮᱱᱠᱷᱟᱱ ᱩᱠᱩᱨᱤᱡ? ᱪᱮᱸᱜᱷᱟᱜ ᱫᱚᱨᱠᱟᱨ ᱵᱚᱭᱦᱟ, ᱪᱤᱨᱜᱟᱹᱞᱚᱜ ᱫᱚᱨᱠᱟᱨ᱾ ᱱᱚᱜᱼᱚᱭ ᱱᱚᱣᱟ ᱦᱚᱠ ᱟᱨ ᱟᱹᱭᱫᱟᱹᱨᱤ, ᱱᱚᱜᱼᱚᱭ ᱱᱚᱣᱟ ᱦᱚᱠ ᱟᱨ ᱟᱹᱭᱫᱟᱹᱨᱤ ᱩᱯᱚᱥᱛᱷᱟᱯᱚᱱ ᱞᱟᱹᱜᱤᱫ ᱛᱮᱦᱮᱧ ᱥᱟᱵ ᱠᱚᱞᱮᱠᱴᱚᱨ ᱴᱷᱮᱱ, ᱛᱮᱦᱮᱧ ᱥᱟᱵ ᱠᱚᱞᱮᱠᱴᱚᱨ ᱴᱷᱮᱱ ᱫᱟᱹᱵᱤ ᱥᱟᱠᱟᱢ ᱤᱫᱤᱜ ᱠᱟᱱᱟ ᱟᱨ ᱫᱟᱹᱵᱤ ᱥᱟᱠᱟᱢ ᱮᱢᱚᱜᱚᱜ ᱠᱟᱱᱟ, ᱛᱟᱠᱤ ᱟᱜᱟᱢ ᱫᱤᱱ ᱨᱮ ᱱᱩᱠᱩ ᱟᱹᱫᱤᱵᱟᱹᱥᱤ ᱡᱩᱫᱤ ᱱᱚᱝᱠᱟ ᱜᱮᱵᱚ ᱦᱟᱹᱞᱤᱡ ᱠᱚᱣᱟ, ᱥᱚᱨᱠᱟᱨ ᱱᱚᱣᱟᱭ ᱵᱟᱲᱟᱭ ᱢᱟ, ᱡᱩᱫᱤ ᱱᱚᱝᱠᱟ ᱜᱮᱵᱚ ᱦᱟᱹᱞᱤᱡ ᱠᱚᱣᱟ, ᱮᱱᱠᱷᱟᱱ ᱫᱚ ᱥᱚᱨᱠᱟᱨᱮ ᱵᱟᱲᱟᱭ ᱫᱚᱦᱚ ᱠᱟᱜ ᱢᱟ, ᱟᱹᱫᱤᱵᱟᱹᱥᱤ ᱫᱚ ᱡᱚᱛᱚᱣᱟᱜ ᱠᱚ ᱵᱟᱲᱟᱭᱟ᱾ ᱮᱱᱮᱡ ᱥᱮᱨᱮᱧ ᱦᱚᱸᱠᱚ ᱵᱟᱲᱟᱭᱟ, ᱨᱚᱲ ᱦᱚᱸᱠᱚ ᱵᱟᱲᱟᱭᱟ, ᱞᱟᱸᱫᱟ ᱦᱚᱸᱠᱚ ᱵᱟᱲᱟᱭᱟ, ᱥᱮᱨᱢᱟ ᱛᱮ ᱩᱰᱟᱹᱣ ᱦᱚᱸᱠᱚ ᱵᱟᱲᱟᱭᱟ, ᱩᱰᱟᱹᱱ ᱜᱟᱹᱰᱤ ᱞᱟᱲᱟᱣ ᱦᱚᱸᱠᱚ ᱵᱟᱲᱟᱭᱟ, ᱫᱤᱥᱚᱢ ᱪᱟᱞᱟᱣ ᱦᱚᱸᱠᱚ ᱵᱟᱲᱟᱭᱟ, ᱜᱩᱡᱩᱜ ᱦᱚᱸᱠᱚ ᱵᱟᱲᱟᱭᱟ, ᱜᱚᱜᱚᱡ ᱦᱚᱸᱠᱚ ᱵᱟᱲᱟᱭᱟ᱾ ᱱᱩᱠᱩ ᱟᱹᱫᱤᱵᱟᱹᱥᱤ ᱫᱚᱠᱚ ᱚᱱᱠᱟᱱᱟ᱾ ᱢᱮᱱᱠᱷᱟᱱ ᱟᱹᱫᱤᱵᱟᱹᱥᱤ ᱪᱮᱛᱟᱱ ᱨᱮ ᱨᱚᱰᱚᱡ ᱠᱚᱪᱞᱚᱱ ᱚᱛᱛᱟᱪᱟᱨ ᱫᱤᱱ ᱦᱤᱞᱳᱜ ᱫᱚ ᱵᱟᱠᱚ ᱥᱟᱦᱟᱣᱟ, ᱫᱤᱱ ᱦᱤᱞᱳᱜ ᱫᱚ ᱟᱫᱚ ᱵᱟᱠᱚ ᱥᱟᱦᱟᱣᱟ᱾ ᱢᱟ ᱮᱱᱠᱷᱟᱱ ᱛᱮᱦᱮᱧᱟᱜ ᱱᱚᱣᱟ ᱟᱹᱫᱤᱵᱟᱹᱥᱤ ᱢᱟᱦᱟ ᱨᱮᱱᱟᱜ ᱪᱤᱨᱜᱟᱹᱞ ᱟᱨ ᱵᱟᱝᱠᱷᱟᱱ ᱪᱮᱛᱟᱣᱱᱟ ᱫᱚ, ᱱᱚᱣᱟ ᱟᱲᱟᱝ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱡᱚᱦᱟᱨ᱾